ᱟᱨ ᱡᱚᱛᱚ ᱠᱷᱚᱱ ᱨᱟᱹᱥᱠᱟᱹ ᱠᱟᱛᱷᱟ ᱫᱚ ᱱᱚᱜᱼᱚ ᱱᱚᱣᱟ ᱠᱟᱱᱟ, ᱪᱤᱠᱤ ᱛᱮᱠᱚ ᱚᱞ ᱟᱠᱟᱫᱼᱟ᱾ ᱱᱚᱜᱼᱚᱭ ᱧᱮᱞ ᱯᱮ᱾ ᱤᱥᱠᱮ ᱵᱟᱫ ᱱᱚᱛᱮ ᱨᱮ ᱱᱚᱜᱼᱚᱭ, ᱚᱱᱟ ᱥᱠᱩᱞ ᱨᱮᱫᱚ ᱵᱷᱩᱛ ᱢᱮᱱᱟᱭ ᱜᱮᱭᱟ ᱢᱤᱫᱴᱟᱝ, ᱟᱹᱲᱤᱭᱟᱹ ᱵᱷᱩᱛ᱾ ᱜᱤᱫᱽᱨᱟᱹ ᱠᱚ ᱧᱮᱞ ᱟᱠᱟᱫᱮᱭᱟ᱾ ᱟᱨ ᱫᱷᱤᱨᱤ ᱨᱤᱧ ᱚᱞ ᱟᱠᱟᱫ ᱧᱩᱛᱩᱢ, ᱵᱟᱝ ᱫᱚ ᱜᱟᱛᱮ ᱵᱟᱹᱲᱤᱡᱚᱜᱼᱟ᱾ ᱱᱚᱣᱟ ᱠᱚᱲᱟᱢ ᱨᱤᱧ ᱚᱞ ᱟᱠᱟᱫ ᱧᱩᱛᱩᱢ, ᱡᱩᱜᱮ ᱡᱩᱜᱮ ᱛᱟᱦᱮᱸ ᱠᱚᱜᱼᱟ, ᱡᱩᱜᱮ ᱡᱩᱜᱮ ᱛᱟᱦᱮᱸ ᱠᱚᱜᱼᱟ᱾ ᱦᱟᱭ, ᱥᱟᱱᱟᱢ ᱠᱚ ᱡᱚᱦᱟᱨ ᱜᱮ᱾ ᱟᱹᱞᱤᱧ ᱜᱮ ᱪᱷᱟᱹᱜᱩᱱᱟ ᱥᱚᱨᱮᱱ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱥᱟᱱᱟᱢ ᱠᱚ ᱱᱟᱯᱟᱭ ᱜᱮ ᱟᱨ ᱢᱚᱡᱽ ᱜᱮ ᱢᱮᱱᱟᱜ ᱯᱮᱭᱟ᱾ ᱛᱚ ᱟᱹᱞᱤᱧ ᱦᱚᱸ ᱯᱷᱩᱞ ᱮᱱᱴᱟᱨᱴᱮᱱᱢᱮᱱᱴ ᱟᱨ ᱡᱚᱢᱠᱟᱣ ᱨᱮ ᱢᱮᱱᱟᱜ ᱞᱤᱧᱟ᱾ ᱛᱚ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱱᱟᱣᱟ ᱵᱷᱤᱰᱤᱭᱳ ᱨᱮ᱾ ᱟᱨ ᱫᱮᱞᱟ ᱵᱚᱱ ᱛᱚᱵᱮ ᱛᱮᱦᱮᱧᱟᱜ ᱱᱚᱣᱟ ᱵᱞᱚᱜ ᱵᱚᱱ ᱮᱛᱚᱦᱚᱵ ᱞᱮᱜᱮ᱾ ᱟᱨ ᱱᱤᱛᱚᱜ ᱦᱟᱸᱜ ᱯᱮ ᱧᱮᱞ ᱫᱟᱲᱮᱭᱟᱜ ᱠᱟᱱᱟ, ᱦᱤᱡᱩᱜ ᱠᱟᱱᱟ ᱚᱱᱛᱮ ᱠᱷᱚᱱ ᱰᱟᱝᱨᱟ ᱜᱟᱹᱰᱤ᱾ ᱟᱨ ᱟᱞᱮ ᱥᱮᱱ ᱫᱚ ᱚᱱᱟ ᱫᱚ ᱰᱟᱝᱨᱟ ᱜᱟᱹᱰᱤ ᱠᱚ ᱢᱮᱛᱟᱜᱼᱟ, ᱟᱹᱰᱤ ᱜᱟᱱ ᱡᱟᱭᱜᱟ ᱨᱮ ᱥᱟᱜᱟᱲ ᱠᱚ ᱢᱮᱛᱟᱜᱼᱟ᱾ ᱛᱚ ᱴᱷᱤᱠ ᱜᱮᱭᱟ, ᱤᱧ ᱫᱮᱠᱷᱟᱣ ᱟᱯᱮ ᱠᱟᱱ ᱛᱟᱵᱚᱱᱟ ᱵᱮᱠ ᱠᱮᱢᱮᱨᱟ ᱛᱮ᱾ ᱦᱩᱲᱩ ᱠᱚ ᱥᱟᱜᱟᱲᱮᱜᱼᱟ᱾ ᱚᱠᱟᱭᱮᱱᱟ ᱚᱱᱛᱮ? ᱱᱚᱣᱟ ᱫᱷᱤᱨᱤ ᱨᱤᱧ ᱚᱞ ᱟᱠᱟᱫ ᱧᱩᱛᱩᱢ, ᱵᱟᱝ ᱫᱚ ᱜᱟᱛᱮ ᱵᱟᱹᱲᱤᱡᱚᱜᱼᱟ᱾ ᱱᱚᱣᱟ ᱠᱚᱲᱟᱢ ᱨᱤᱧ ᱚᱞ ᱟᱠᱟᱫ ᱧᱩᱛᱩᱢ, ᱡᱩᱜᱮ ᱡᱩᱜᱮ ᱛᱟᱦᱮᱸ ᱠᱚᱜᱼᱟ, ᱡᱩᱜᱮ ᱡᱩᱜᱮ ᱛᱟᱦᱮᱸ ᱠᱚᱜᱼᱟ᱾ ᱛᱚ ᱜᱟᱛᱮ ᱠᱚ, ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱢᱚᱥᱛ ᱫᱷᱤᱨᱤ, ᱦᱮᱸ ᱥᱮ? ᱚᱱᱮ ᱵᱟᱝ ᱠᱚ ᱢᱮᱛᱟᱜᱼᱟ ᱚᱲᱟᱜ ᱞᱮᱠᱟᱱ ᱫᱷᱤᱨᱤ᱾ ᱛᱚ ᱱᱚᱣᱟ ᱚᱲᱟᱜ ᱞᱮᱠᱟᱱ ᱫᱷᱤᱨᱤ ᱜᱮ ᱦᱟᱸᱜ ᱧᱮᱞᱮᱫ ᱛᱟᱵᱚᱱᱟ᱾ ᱛᱚ ᱛᱤᱱᱟᱹᱜ ᱩᱥᱩᱞᱟ ᱧᱮᱞᱟᱵᱚᱱ ᱫᱮᱡ ᱠᱟᱛᱮᱱ, ᱦᱮᱸ ᱥᱮ? ᱛᱚ ᱴᱷᱤᱠ ᱜᱮ ᱛᱟᱵᱚᱱᱟ, ᱱᱚᱛᱮ ᱨᱮ ᱠᱮᱢᱮᱨᱟ ᱵᱚᱱᱫᱚ᱾ ᱚᱱᱠᱟ ᱠᱮᱢᱮᱨᱟ ᱛᱮ ᱥᱮᱴᱤᱝ ᱵᱟᱲᱟ ᱦᱩᱭᱱᱟ, ᱛᱚ ᱚᱱᱠᱟ ᱠᱷᱟᱥ ᱵᱟᱝ ᱧᱮᱞ ᱞᱮᱱᱟ, ᱟᱨ ᱥᱴᱮᱱᱰ ᱦᱚᱸᱧ ᱵᱟᱹᱜᱤ ᱦᱚᱴᱚᱣᱟᱜ ᱦᱟᱱᱛᱮ ᱨᱮ ᱛᱟᱦᱮᱸᱭᱮᱱᱟ᱾ ᱴᱷᱤᱠ ᱜᱮᱭᱟ, ᱥᱟᱥᱟᱵ ᱦᱚᱲ ᱦᱚᱸ ᱵᱟᱹᱪᱩᱜ ᱠᱚᱣᱟ, ᱚᱠᱚᱭ ᱥᱟᱵ ᱠᱟᱛᱮ ᱚᱱᱛᱮ ᱱᱚᱝᱠᱟ ᱠᱚ ᱥᱟᱵ ᱠᱟᱜ ᱠᱷᱟᱱ ᱫᱚ ᱟᱹᱰᱤ ᱫᱮᱡ ᱜᱟᱱ ᱠᱚᱜ ᱜᱮᱭᱟ᱾ ᱛᱚ ᱱᱚᱜᱼᱚᱭ ᱴᱷᱤᱠ ᱜᱮᱭᱟ, ᱧᱮᱞ ᱞᱮᱫ ᱜᱮ ᱛᱟᱵᱚᱱᱟᱯᱮ᱾ ᱛᱚ ᱱᱤᱛᱚᱜ ᱫᱚ ᱪᱟᱞᱟᱜ ᱠᱟᱱᱟ, ᱞᱟᱹᱭ ᱞᱮᱠᱷᱟᱱ ᱫᱚ ᱥᱮᱫᱟᱭ ᱡᱟᱦᱟᱸ ᱫᱚ ᱟᱹᱞᱤᱧ ᱜᱤᱫᱽᱨᱟᱹ ᱨᱮ, ᱢᱟᱱᱮ 0 ᱥᱮ 1 ᱠᱷᱚᱱ 8 ᱦᱟᱹᱵᱤᱡ ᱡᱟᱦᱟᱸ ᱥᱠᱩᱞ ᱞᱤᱧ ᱯᱟᱲᱦᱟᱣ ᱞᱮᱱᱟ, ᱛᱚ ᱚᱱᱟ ᱥᱠᱩᱞ ᱜᱮ ᱠᱟᱹᱴᱤᱡ ᱤᱧ ᱫᱮᱠᱷᱟᱣ ᱛᱟᱵᱚᱱᱟ᱾ ᱱᱚᱣᱟ ᱥᱩᱨ ᱜᱮᱭᱟ, ᱱᱚᱜᱼᱚ ᱱᱚᱛᱮ, ᱚᱱᱛᱮ ᱨᱮᱜᱮ ᱢᱮᱱᱟᱜ ᱞᱤᱧᱟ, ᱦᱮᱸ ᱥᱮ, ᱟᱞᱮ ᱟᱹᱛᱩ ᱨᱮᱜᱮ ᱦᱟᱸᱜ ᱢᱮᱱᱟᱜ ᱫᱚ᱾ ᱛᱚ ᱚᱸᱰᱮ ᱜᱤᱧ ᱪᱟᱞᱟᱜ ᱠᱟᱱᱟ ᱟᱨ ᱫᱮᱠᱷᱟᱣ ᱟᱯᱮᱭᱟᱹᱧ ᱥᱠᱩᱞ ᱱᱚᱛᱮᱨᱟᱜ ᱪᱮᱫ ᱞᱮᱠᱟ ᱢᱮᱱᱟᱜᱼᱟ ᱟᱨ ᱥᱮᱫᱟᱭᱟᱜ ᱥᱮᱫᱟᱭᱟᱜ ᱢᱟ ᱵᱟᱹᱪᱩᱜ ᱟᱹᱱᱤᱡ, ᱥᱮᱫᱟᱭᱟᱜ ᱢᱟ ᱨᱟᱹᱯᱩᱫ ᱠᱟᱛᱮ ᱱᱟᱣᱟᱱᱟᱜ ᱠᱚ ᱵᱮᱱᱟᱣ ᱟᱠᱟᱫᱼᱟ, ᱱᱚᱜᱼᱚᱭ 2010-12 ᱠᱚ ᱥᱮᱱ ᱵᱟᱝ ᱫᱚ᱾ ᱛᱚ ᱴᱷᱤᱠ ᱜᱮᱭᱟ, ᱚᱸᱰᱮ ᱜᱮᱵᱚᱱ ᱪᱟᱞᱟᱣ ᱞᱮᱱ ᱜᱮ, ᱠᱚᱱᱴᱤᱱᱤᱭᱩ ᱛᱟᱦᱮᱱ ᱛᱟᱵᱚᱱᱟ ᱵᱞᱚᱜ᱾ ᱟᱨ ᱦᱮᱡ ᱦᱮᱡ ᱛᱮ ᱱᱚᱜᱼᱚ ᱱᱟ ᱢᱤᱫᱴᱟᱝ ᱡᱤᱱᱤᱥ ᱤᱧ ᱧᱮᱞ ᱧᱟᱢ ᱠᱮᱜᱼᱟ, ᱱᱚᱣᱟ ᱟᱹᱰᱤ ᱪᱮᱦᱨᱟ, ᱟᱹᱰᱤ ᱱᱟᱯᱟᱭ ᱧᱮᱞᱚᱜ ᱠᱟᱱᱟ᱾ ᱟᱨ ᱪᱮᱫ ᱠᱚ ᱢᱮᱛᱟᱜ ᱠᱟᱱᱟ ᱦᱟᱸᱜ, ᱵᱟᱹᱧ ᱞᱟᱹᱭ ᱫᱟᱲᱮᱭᱟᱜ ᱠᱟᱱᱟ᱾ ᱟᱹᱰᱤ ᱪᱮᱦᱨᱟ ᱫᱟᱨᱮ ᱥᱮᱫ ᱨᱟᱠᱟᱵ ᱤᱫᱤ ᱠᱟᱱᱟ᱾ ᱟᱨ ᱱᱤᱛᱚᱜ ᱫᱚ ᱯᱷᱟᱭᱱᱟᱞᱤ ᱵᱚᱱ ᱥᱮᱴᱮᱨ ᱟᱠᱟᱱᱟ ᱦᱟᱸᱜ ᱱᱚᱰᱮ ᱟᱞᱮ ᱥᱠᱩᱞ, ᱦᱮᱸ ᱥᱮ᱾ ᱢᱮᱱᱫᱚ ᱟᱞᱮ ᱟᱹᱛᱩ ᱨᱮᱱᱟᱜ ᱥᱠᱩᱞ ᱠᱟᱱᱟ᱾ ᱥᱮᱫᱟᱭ ᱱᱚᱰᱮ ᱞᱤᱧ ᱯᱟᱲᱦᱟᱣ ᱟᱠᱟᱱ ᱛᱟᱦᱮᱸᱱ ᱜᱤᱫᱽᱨᱟᱹ ᱠᱷᱚᱱ᱾ ᱜᱤᱫᱽᱨᱟᱹ ᱡᱟᱱᱮ ᱨᱚᱵᱟᱨ ᱯᱮᱱᱴ ᱛᱮ ᱯᱮᱴᱚᱜ ᱦᱩᱭᱩᱜ ᱛᱟᱦᱮᱸᱱ ᱫᱚ, ᱤᱱ ᱠᱷᱚᱱ ᱯᱟᱲᱦᱟᱣ ᱦᱩᱭ ᱟᱠᱟᱱ ᱛᱟᱦᱮᱸᱱ, ᱦᱮᱸ ᱥᱮ᱾ ᱢᱮᱱᱫᱚ 1 ᱠᱞᱟᱥ ᱠᱷᱚᱱ 8 ᱠᱞᱟᱥ, ᱱᱚᱣᱟ ᱫᱚ ᱱᱚᱰᱮ ᱟᱞᱮ ᱥᱠᱩᱞ ᱠᱟᱱᱟ᱾ ᱢᱟᱱᱮ 1 ᱠᱞᱟᱥ ᱠᱷᱚᱱ 8 ᱠᱞᱟᱥ ᱦᱟᱹᱵᱤᱡ᱾ ᱟᱨ ᱴᱷᱤᱠ ᱜᱮᱭᱟ ᱛᱚᱵᱮ, ᱰᱟᱭᱨᱮᱠᱴ ᱵᱚᱱ ᱧᱮᱞ ᱞᱮᱠᱷᱟᱱ᱾ ᱴᱮᱝ ᱴᱮᱲᱮᱝ, ᱴᱮᱲᱮ, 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 ᱴᱮᱲᱮ᱾ ᱛᱚ ᱧᱮᱞ ᱞᱮᱜᱮ ᱵᱚᱱ ᱵᱮᱠ ᱠᱮᱢᱮᱨᱟ ᱛᱮ ᱱᱤᱛᱚᱜ ᱫᱚ᱾ ᱱᱚᱣᱟ ᱫᱚ ᱦᱩᱭᱩᱜ ᱠᱟᱱᱟ ᱫᱩᱣᱟᱹᱨ, ᱢᱮᱱ ᱫᱩᱣᱟᱹᱨ᱾ ᱴᱟᱹᱴᱤ ᱥᱤᱞᱤ ᱯᱤᱱ ᱴᱮᱨᱮᱫ ᱴᱮᱨᱮᱫ ᱢᱟᱥᱮ ᱢᱟᱥᱴᱟᱨ ᱡᱷᱤᱡ ᱢᱮ᱾ ᱴᱚᱸᱭ ᱴᱚᱸᱭ᱾ ᱱᱟᱣᱟ ᱠᱚ ᱯᱮᱱᱴᱤᱝ ᱠᱟᱜ, ᱱᱚᱣᱟ ᱧᱮᱞᱚᱜ ᱠᱟᱱᱟ ᱯᱩᱸᱰ ᱜᱮ᱾ ᱯᱟᱞᱮ ᱫᱚ ᱵᱩᱡᱷᱟᱹᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱡᱚᱛᱚ ᱠᱷᱚᱱ ᱨᱟᱹᱥᱠᱟᱹ ᱠᱟᱛᱷᱟ ᱫᱚ ᱱᱚᱜᱼᱚ ᱱᱚᱣᱟ ᱠᱟᱱᱟ, ᱪᱤᱠᱤ ᱛᱮᱠᱚ ᱚᱞ ᱟᱠᱟᱫᱼᱟ᱾ ᱱᱚᱜᱼᱚᱭ ᱧᱮᱞ ᱯᱮ᱾ ᱤᱥᱠᱮ ᱵᱟᱫ ᱱᱚᱛᱮ ᱨᱮ ᱱᱚᱜᱼᱚᱭ᱾ ᱟᱨ ᱫᱮᱠᱷᱟᱣ ᱟᱯᱮ ᱠᱟᱹᱱᱟᱹᱧ ᱱᱚᱛᱮ ᱠᱷᱚᱱ ᱱᱚᱜᱼᱚᱭ᱾ ᱱᱚᱛᱮᱱᱟᱜ ᱫᱚᱠᱚ ᱨᱟᱹᱯᱩᱫ ᱠᱮᱜᱼᱟ ᱠᱚ ᱱᱚᱜᱼᱚᱭ᱾ ᱱᱚᱜᱼᱚᱭ ᱧᱮᱞᱚᱜ ᱠᱟᱱᱟ᱾ ᱯᱨᱚᱛᱷᱚᱢ ᱨᱮᱜᱮ ᱟᱵᱚ ᱱᱚᱣᱟ ᱡᱷᱟᱲᱠᱷᱚᱸᱰ ᱨᱮᱱᱟᱜ ᱢᱮᱯ, ᱦᱮᱸ ᱥᱮ᱾ ᱤᱥᱠᱮ ᱵᱟᱫ ᱱᱚᱜᱼᱚᱭ ᱧᱮᱞᱚᱜ ᱠᱟᱱᱟ, ᱧᱮᱞᱚᱜ ᱠᱟᱱᱟ, ᱱᱚᱣᱟ ᱫᱚ ᱠᱟᱨᱡᱟᱞᱚᱭ, ᱢᱟᱱᱮ ᱱᱚᱰᱮ ᱫᱚ ᱚᱯᱷᱤᱥ ᱢᱮᱱᱟᱜᱼᱟ᱾ ᱟᱨ ᱱᱚᱰᱮ ᱱᱚᱜᱼᱚᱭ ᱚᱱᱮ ᱠᱟᱨᱮᱱᱴ ᱠᱚ ᱥᱟᱢᱵᱟᱣ ᱠᱟᱜᱼᱟ᱾ ᱱᱚᱣᱟ ᱥᱟᱯᱛᱟᱦᱤᱠ ᱢᱮᱱᱩ, ᱱᱚᱰᱮ ᱫᱚ ᱪᱮᱫ ᱠᱚ ᱧᱟᱢᱚᱜᱼᱟ᱾ ᱥᱮᱫᱟᱭ ᱟᱞᱮ ᱡᱚᱦᱚᱜ ᱫᱚ ᱚᱱᱠᱟ ᱫᱚ ᱵᱟᱭ ᱧᱟᱢᱚᱜ ᱛᱟᱦᱮᱱ ᱫᱟᱠᱟ ᱩᱛᱩ ᱠᱚᱫᱚ᱾ ᱱᱮᱛᱟᱨ ᱫᱚᱠᱚ ᱥᱚᱲᱮ ᱵᱟᱲᱟᱭᱮᱫᱼᱟ, ᱪᱤᱠᱟᱹ ᱵᱟᱲᱟᱭᱮᱫᱼᱟ ᱠᱚ᱾ ᱤᱥᱠᱮ ᱵᱟᱫ ᱱᱚᱜᱼᱚᱭ ᱧᱮᱞᱚᱜ ᱠᱟᱱᱟ, ᱱᱚᱰᱮ ᱢᱤᱫᱴᱟᱝ ᱨᱩᱢ ᱦᱟᱸᱜ ᱢᱮᱱᱟᱜᱼᱟ, ᱚᱱᱮ ᱧᱮᱞ ᱫᱟᱲᱮᱭᱟᱜ ᱠᱟᱱᱟ ᱯᱮ, ᱚᱱᱮ ᱫᱩᱣᱟᱹᱨ, ᱚᱱᱟ ᱡᱟᱱᱟᱞᱟ ᱠᱟᱱᱟ᱾ ᱱᱚᱰᱮ ᱱᱚᱜᱼᱚᱭ ᱢᱤᱫᱴᱟᱝ, ᱱᱚᱰᱮ ᱚᱱᱮ ᱚᱞ ᱟᱠᱟᱫ ᱠᱚ ᱨᱳᱢᱟᱱ ᱛᱮ 6, 7 ᱠᱞᱟᱥ ᱵᱟᱝ ᱫᱚ᱾ ᱤᱥᱠᱮ ᱵᱟᱫ ᱱᱚᱜᱼᱚᱭ ᱟᱵᱚᱣᱟᱜ ᱤᱱᱰᱤᱭᱟ ᱨᱮᱱᱟᱜ ᱢᱟᱱᱪᱤᱛᱨᱚ᱾ ᱟᱨ ᱱᱚᱰᱮ ᱱᱚᱜᱼᱚᱭ ᱠᱟᱴ ᱥᱟᱴ ᱠᱟᱜ ᱠᱚ ᱱᱚᱜᱼᱚᱭ ᱟᱵᱚᱭᱤᱡ ᱢᱚᱦᱟᱛᱢᱟ ᱜᱟᱱᱫᱷᱤ, ᱨᱟᱥᱴᱨᱚᱯᱤᱛᱟ᱾ ᱟᱨ ᱤᱥᱠᱮ ᱵᱟᱫ ᱱᱚᱰᱮ ᱦᱟᱸᱜ ᱢᱮᱱᱟᱜ ᱠᱚᱣᱟ, ᱦᱮᱸ ᱥᱮ, ᱥᱚᱫᱚᱥᱥᱚ ᱠᱚ ᱢᱮᱱᱟᱜ ᱠᱚᱣᱟ, ᱪᱤᱞᱤ ᱠᱚ ᱦᱟᱸᱜ ᱟᱹᱰᱤ ᱠᱤᱪᱷᱩ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱱᱚᱜᱼᱚᱭ ᱢᱤᱫᱴᱟᱝ᱾ ᱤᱥᱠᱮ ᱵᱟᱫ ᱦᱮᱡ ᱮᱱᱟ ᱱᱚᱛᱮ ᱠᱤᱪᱮᱱ ᱥᱮᱴ᱾ ᱱᱚᱰᱮ ᱫᱚ ᱥᱚᱲᱮ ᱫᱟᱠᱟ ᱠᱚ ᱮᱢᱚᱜᱼᱟ, ᱥᱚᱲᱮ ᱫᱟᱠᱟ᱾ ᱚᱠᱟ ᱯᱮ ᱡᱚᱢᱟ ᱞᱟᱹᱭ ᱛᱟᱵᱚᱱ ᱯᱮ᱾ ᱱᱚᱰᱮ ᱫᱚ ᱱᱚᱜᱼᱚᱭ ᱪᱩᱞᱦᱟᱹ, ᱦᱮᱸ ᱥᱮ, ᱚᱸᱰᱮ ᱫᱟᱠᱟ ᱠᱚ ᱪᱚᱸᱫᱟᱭᱟ ᱟᱨ ᱱᱚᱰᱮ ᱫᱚ ᱩᱛᱩ ᱠᱚ ᱪᱚᱸᱫᱟᱭᱟ᱾ ᱯᱩᱨᱟᱹ ᱪᱟᱠᱟᱪᱚᱠ ᱯᱷᱟᱨᱪᱟ ᱜᱮ ᱢᱮᱱᱟᱜᱼᱟ, ᱠᱳᱱᱳ ᱚᱱᱠᱟ ᱚᱸᱡᱽᱨᱟ ᱠᱚ ᱵᱟᱹᱪᱩᱜ ᱟᱹᱱᱤᱡ᱾ ᱤᱥᱠᱮ ᱵᱟᱫ ᱱᱚᱛᱮ ᱨᱮ ᱱᱚᱜᱼᱚᱭ ᱪᱮᱫ ᱠᱚᱪᱚ ᱠᱚ ᱚᱞ ᱟᱠᱟᱫ, ᱥᱟᱺᱜᱤᱧ ᱠᱷᱚᱱ ᱵᱟᱭ ᱧᱮᱞᱚᱜ ᱠᱟᱱᱟ᱾ ᱚ, ᱧᱮᱞᱟ ᱚᱱᱟ ᱫᱚ ᱚᱞ ᱠᱟᱫᱟ ᱟᱵᱚ ᱫᱚ᱾ ᱤᱥᱠᱮ ᱵᱟᱫ ᱱᱚᱣᱟ ᱱᱟᱡᱟᱨᱟ ᱧᱚᱜ ᱧᱮᱞ ᱫᱟᱲᱮᱭᱟᱜ ᱠᱟᱱᱟ ᱯᱮ, ᱦᱮᱸ ᱥᱮ, ᱟᱹᱰᱤ ᱢᱚᱥᱛ ᱧᱮᱞᱚᱜ ᱠᱟᱱᱟ, ᱡᱟᱣ ᱠᱷᱚᱱ ᱫᱚ ᱟᱹᱰᱤ ᱢᱚᱥᱛ ᱧᱮᱞᱚᱜ ᱠᱟᱱᱟ᱾ ᱠᱟᱞᱟᱨ ᱠᱚ ᱱᱤᱭᱩ ᱠᱟᱞᱟᱨ ᱠᱟᱜᱼᱟ ᱠᱚ, ᱢᱟᱱᱮ ᱫᱚ ᱟᱹᱰᱤ ᱤᱭᱟᱹ ᱮᱴᱟᱜ ᱴᱟᱣᱩᱱ ᱮᱨᱤᱭᱟ ᱨᱮᱱᱟᱜ ᱥᱠᱩᱞ ᱞᱮᱠᱟ ᱧᱮᱞᱚᱜ ᱠᱟᱱᱟ᱾ ᱥᱮᱫᱟᱭ ᱫᱚ ᱟᱨᱟᱜ ᱜᱮ ᱛᱟᱦᱮᱸ ᱠᱟᱱᱟ, ᱱᱚᱜᱼᱚ ᱱᱚᱝᱠᱟ ᱛᱟᱦᱮᱸ ᱠᱟᱱᱟ, ᱚᱱᱟ ᱦᱟᱱᱛᱮ ᱨᱮ ᱢᱮᱱᱟᱜᱼᱟ ᱥᱮ ᱵᱟᱝ? ᱟᱨ ᱱᱚᱰᱮ ᱛᱤᱨᱚᱝᱜᱟ, ᱱᱚᱜᱼᱚᱭ ᱛᱤᱨᱚᱝᱜᱟ ᱞᱟᱦᱟᱨᱟᱣ ᱞᱟᱹᱜᱤᱫ ᱱᱚᱜᱼᱚᱭ᱾ ᱟᱪᱪᱷᱟ, ᱤᱥᱠᱮ ᱵᱟᱫ ᱱᱚᱛᱮ ᱦᱚᱸ ᱱᱚᱜᱼᱚᱭ ᱢᱮᱱᱟᱜ ᱜᱮᱭᱟ, ᱢᱮᱱᱟᱜ ᱫᱚ ᱱᱚᱜᱼᱚᱭ᱾ ᱪᱮᱫ ᱠᱟᱱᱟ ᱛᱟᱨ ᱱᱚᱣᱟ ᱫᱚ? ᱢᱟᱱᱮ ᱱᱚᱣᱟ ᱦᱚᱸᱠᱚ ᱵᱮᱱᱟᱣ ᱫᱚᱠᱚ ᱵᱮᱱᱟᱣ ᱟᱠᱟᱫ ᱜᱮᱭᱟ ᱚᱵᱚᱥᱥᱚ᱾ ᱱᱚᱰᱮ ᱫᱚ ᱠᱷᱩᱞᱟᱹᱣ ᱫᱚ ᱵᱟᱹᱪᱩᱜᱼᱟ, ᱱᱚᱰᱮ ᱫᱚ ᱵᱚᱱᱫ ᱜᱮ ᱛᱟᱦᱮᱸ ᱠᱟᱱᱟ, ᱦᱮᱸ ᱥᱮ᱾ ᱟᱨ ᱱᱚᱰᱮ ᱫᱚ ᱱᱚᱜᱼᱚᱭ ᱰᱷᱮᱠᱚᱡ ᱢᱮᱱᱟᱜᱼᱟ, ᱱᱚᱜᱼᱚᱭ ᱰᱷᱮᱠᱚᱡ, ᱰᱷᱮᱠᱚᱡ ᱫᱚᱠᱚ ᱴᱷᱩᱱᱴᱟᱹᱣ ᱟᱠᱟᱫ ᱥᱮ ᱪᱮᱫ? ᱫᱚᱯᱛᱚᱨ᱾ ᱟᱨ ᱢᱤᱫᱴᱟᱝ ᱡᱤᱱᱤᱥ, ᱱᱚᱜᱼᱚᱭ ᱱᱚᱣᱟ ᱰᱷᱮᱠᱚᱡ ᱯᱮ ᱧᱮᱞ ᱫᱟᱲᱮᱭᱟᱜ ᱠᱟᱱ ᱜᱮᱭᱟ ᱥᱮ? ᱛᱚ ᱟᱞᱮ ᱟᱹᱛᱩ ᱨᱮᱦᱚᱸ ᱚᱱᱠᱟ ᱫᱚ ᱴᱟᱝᱠᱤ ᱢᱮᱱᱟᱜ ᱜᱮᱭᱟ, ᱴᱟᱝᱠᱤ ᱢᱮᱱᱟᱜ ᱜᱮᱭᱟ ᱟᱨ ᱠᱩᱧ ᱦᱚᱸ ᱢᱮᱱᱟᱜ ᱜᱮᱭᱟ ᱵᱟᱨᱭᱟ ᱯᱮᱭᱟ, ᱢᱮᱱᱠᱷᱟᱱ ᱫᱟᱠᱟ ᱪᱚᱸᱫᱟ ᱞᱟᱹᱜᱤᱫ ᱫᱟᱜ ᱫᱚ ᱱᱚᱰᱮ ᱠᱷᱚᱱ ᱜᱮᱞᱮ ᱤᱫᱤᱭᱟ᱾ ᱪᱮᱫᱟᱜ ᱥᱮ ᱱᱚᱣᱟ ᱫᱟᱜ ᱫᱚ ᱟᱹᱰᱤ ᱪᱮᱦᱨᱟ, ᱢᱟᱱᱮ ᱫᱟᱠᱟ ᱤᱥᱤᱱᱚᱜᱼᱟ ᱥᱟᱹᱦᱤ ᱴᱟᱭᱤᱢ ᱨᱮ ᱟᱨ ᱫᱟᱠᱟ ᱵᱟᱭ ᱜᱮᱡᱮᱨᱚᱜᱼᱟ, ᱢᱮᱱᱫᱚ ᱵᱟᱭ ᱡᱟᱹᱜᱼᱟ, ᱡᱟᱦᱟᱸ ᱠᱚ ᱢᱮᱛᱟᱜ ᱠᱟᱱᱟ ᱚᱱᱟ ᱯᱩᱨᱟᱹ ᱤᱭᱟᱹ ᱩᱛᱟᱹᱨᱚᱜᱼᱟ ᱥᱮ ᱫᱟᱠᱟ᱾ ᱛᱚ ᱟᱹᱰᱤ ᱢᱚᱡᱽ ᱛᱮ ᱱᱟᱯᱟᱭ ᱛᱟᱦᱮᱱᱟ ᱱᱚᱣᱟ ᱱᱚᱰᱮᱱᱟᱜ ᱫᱟᱜ ᱤᱫᱤ ᱠᱟᱛᱮ ᱡᱩᱫᱤ ᱫᱟᱠᱟ ᱞᱮ ᱪᱚᱸᱫᱟᱭ ᱠᱷᱟᱱ᱾ ᱛᱚ ᱱᱚᱰᱮ ᱠᱷᱚᱱ ᱜᱮ ᱫᱟᱜ ᱠᱚ ᱤᱫᱤᱭᱟ, ᱱᱤᱛᱚᱜ ᱜᱮᱠᱚ ᱪᱟᱞᱟᱣᱮᱱᱟ ᱟᱭᱳ ᱦᱚᱲ ᱛᱟᱠᱚ᱾ ᱛᱚ ᱱᱚᱜᱼᱚᱭ ᱯᱮ ᱧᱮᱞ ᱠᱮᱫ ᱜᱮᱭᱟ, ᱱᱚᱣᱟ ᱥᱠᱩᱞ ᱨᱮᱜᱮ ᱟᱹᱞᱤᱧ ᱞᱤᱧ ᱥᱮᱫᱟᱭ ᱞᱤᱧ ᱯᱟᱲᱦᱟᱣ ᱞᱮᱱᱟ, ᱦᱮᱸ ᱥᱮ᱾ ᱱᱚᱜᱼᱚᱭ᱾ ᱛᱚ ᱴᱷᱤᱠ ᱜᱮᱭᱟ, ᱢᱟ ᱮᱱᱠᱷᱟᱱ ᱛᱮᱦᱮᱧᱟᱜ ᱵᱞᱚᱜ ᱯᱮ ᱧᱮᱞ ᱠᱮᱫ ᱜᱮᱭᱟ᱾ ᱛᱚ ᱚᱵᱚᱥᱥᱚ ᱛᱮᱦᱮᱧᱟᱜ ᱵᱞᱚᱜ ᱚᱱᱠᱟ ᱱᱟᱯᱟᱭ ᱯᱟᱞᱮ ᱵᱟᱭ ᱦᱩᱭ ᱠᱟᱱᱟ, ᱦᱮᱸ ᱥᱮ? ᱦᱩᱭᱱᱟ ᱥᱟᱹᱨᱤ ᱥᱟᱹᱨᱤ᱾ ᱚᱱᱟ ᱥᱠᱩᱞ ᱨᱮᱫᱚ ᱵᱷᱩᱛ ᱢᱮᱱᱟᱭ ᱜᱮᱭᱟ ᱢᱤᱫᱴᱟᱝ, ᱟᱹᱲᱭᱟᱹ ᱵᱷᱩᱛ᱾ ᱜᱤᱫᱽᱨᱟᱹ ᱠᱚ ᱧᱮᱞ ᱠᱟᱫᱮᱭᱟ ᱟᱨ ᱟᱞᱮ ᱟᱹᱛᱩ ᱨᱮᱱ ᱠᱚ ᱞᱟᱹᱭᱮᱫ ᱜᱮᱭᱟ, ᱦᱮᱸ ᱥᱮ, ᱡᱮ ᱚᱸᱰᱮ ᱫᱚ ᱵᱷᱩᱛ ᱢᱮᱱᱟᱭᱟ, ᱪᱚᱨᱦᱚᱫ ᱪᱚᱨᱦᱚᱫ ᱮ ᱡᱚᱜᱟ᱾ ᱠᱳᱱᱳ ᱞᱮᱱᱟ ᱫᱮᱱᱟ ᱵᱟᱹᱪᱩᱜ ᱵᱚᱱᱟ, ᱟᱠᱚ ᱥᱟᱞᱟᱜ, ᱟᱡ ᱥᱟᱞᱟᱜ ᱵᱟᱵᱚ ᱛᱚᱨᱠᱚᱜ ᱠᱟᱱᱟ ᱥᱮ ᱵᱟᱵᱚ ᱯᱟᱨᱮᱥᱟᱱᱮ ᱠᱟᱱᱟ᱾ ᱟᱡ ᱢᱮᱱᱟᱭᱟ, ᱢᱮᱱᱟᱭᱟ, ᱟᱨ ᱟᱵᱚ ᱢᱮᱱᱟᱜ ᱵᱚᱱᱟ᱾ ᱡᱩᱫᱤ ᱟᱵᱚᱣᱟᱜ ᱠᱟᱹᱢᱤ ᱟᱡ ᱮ ᱰᱤᱥᱴᱟᱵᱽ ᱠᱷᱟᱱ ᱫᱚ ᱟᱡ ᱦᱚᱸᱵᱚᱱ ᱰᱤᱥᱴᱟᱵᱽ ᱮᱭᱟ᱾ ᱢᱮᱱᱫᱚ ᱩᱱᱤ ᱡᱩᱫᱤ ᱡᱟᱦᱟᱱᱟᱜ ᱚᱥᱩᱵᱤᱫᱷᱟ ᱵᱟᱭ ᱫᱮᱠᱷᱟᱣ ᱠᱷᱟᱱ ᱫᱚ ᱴᱷᱤᱠ ᱜᱮᱭᱟ, ᱱᱟᱯᱟᱭ ᱜᱮᱭᱟ᱾ ᱟᱨ ᱡᱩᱫᱤ ᱚᱥᱩᱵᱤᱫᱷᱟ ᱫᱮᱠᱷᱟᱣ ᱠᱷᱟᱱ ᱫᱚ ᱚᱱᱟ ᱫᱚ ᱧᱮᱞ ᱦᱩᱭᱩᱜᱼᱟ, ᱢᱮᱱᱫᱚ ᱞᱤᱜᱟᱞ ᱮᱠᱥᱚᱱ ᱯᱩᱨᱟᱹ ᱦᱟᱱᱟ᱾ ᱛᱚ ᱴᱷᱤᱠ ᱜᱮᱭᱟ, ᱛᱮᱦᱮᱧᱟᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛᱤ ᱞᱟᱭᱤᱠ, ᱥᱮᱭᱟᱨ, ᱠᱚᱢᱮᱱᱴ ᱟᱨ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱢᱩᱪᱟᱹᱫ ᱡᱚᱦᱟᱨ᱾